ᱦᱩᱭᱩᱜ ᱠᱟᱱᱟ ᱚᱠᱛᱚ᱾ ᱯᱟᱨᱚᱢ ᱪᱟᱞᱟᱜ ᱠᱟᱱᱟ ᱚᱠᱛᱚ, ᱚᱠᱛᱚ ᱫᱚ ᱵᱟᱭ ᱛᱤᱸᱜᱩᱱᱟ᱾ ᱫᱮᱞᱟ ᱥᱮ ᱡᱩᱣᱟᱹᱱ ᱠᱷᱮᱨᱣᱟᱞ ᱠᱚ, ᱟᱯᱮ ᱜᱮ ᱞᱟᱦᱟ ᱦᱤᱡᱩᱜ ᱯᱮ᱾ ᱢᱮᱫ ᱨᱮ ᱛᱟᱢ ᱠᱩᱠᱢᱩ ᱥᱟᱹᱨᱤ ᱥᱟᱨᱡᱚᱢ ᱫᱟᱨᱮ ᱱᱟᱹᱲᱤ ᱞᱮᱠᱟ᱾ ᱟᱢᱟᱜ ᱠᱩᱠᱢᱩ ᱥᱟᱹᱨᱤ ᱞᱟᱹᱜᱤᱫ ᱪᱮᱸᱜᱷᱟᱜ ᱢᱮ, ᱡᱟᱹᱯᱤᱫ ᱠᱷᱚᱱ ᱵᱮᱨᱮᱫ ᱢᱮ᱾ ᱟᱢ ᱜᱮᱛᱚ ᱫᱤᱥᱚᱢ ᱦᱩᱞᱜᱟᱹᱨᱤᱭᱟᱹ, ᱟᱢ ᱜᱮᱛᱚ ᱥᱟᱶᱛᱟ ᱞᱟᱹᱣᱲᱤᱭᱟᱹ᱾ ᱱᱤᱛᱚᱜ ᱦᱚᱸ ᱟᱵᱚ ᱫᱚ ᱨᱮᱸᱜᱮᱡ ᱱᱟᱪᱟᱨ, ᱦᱤᱥᱟᱹ ᱦᱤᱥᱤ ᱛᱟᱞᱟᱛᱮ ᱵᱷᱮᱜᱟᱨ᱾ ᱥᱟᱵ ᱢᱮ ᱟᱢᱟᱜ ᱱᱤᱡᱮᱨᱟᱜ ᱥᱟᱶᱛᱟ ᱨᱮᱭᱟᱜ ᱱᱟᱜᱟᱢ, ᱥᱟᱵ ᱢᱮ ᱟᱢᱟᱜ ᱠᱚᱞᱚᱢ ᱨᱮᱭᱟᱜ ᱦᱟᱹᱛᱭᱟᱹᱨ᱾ ᱦᱟᱱᱮ ᱧᱮᱞ ᱢᱮ, ᱵᱟᱹᱭᱨᱤ ᱠᱚ ᱠᱤᱥᱟᱹᱲᱚᱜ ᱠᱟᱱᱟ, ᱟᱢ ᱫᱚ ᱱᱤᱛᱚᱜ ᱦᱚᱸ ᱠᱚᱭᱚᱜ ᱨᱮᱜᱮ ᱢᱮᱱᱟᱢ᱾ ᱦᱟᱥᱫᱮᱣ ᱟᱡᱚᱫᱤᱭᱟᱹ ᱵᱤᱨ ᱵᱩᱨᱩ ᱢᱟᱜ ᱴᱟᱺᱰᱤᱭᱮᱫᱟ, ᱟᱢ ᱫᱚ ᱦᱟᱺᱰᱤ ᱯᱟᱹᱣᱨᱟᱹ ᱛᱮ ᱛᱚᱦᱮᱞ ᱟᱠᱟᱱᱟᱢ᱾ ᱚᱨᱠᱮᱥᱴᱨᱟ ᱪᱷᱟᱯᱚᱞ ᱮᱱᱮᱡ ᱛᱮ ᱥᱟᱶᱛᱟ ᱵᱚᱰᱚᱡᱮᱫᱟᱢ᱾ ᱥᱟᱶᱦᱮᱫ ᱪᱟᱨᱪᱟ, ᱥᱟᱶᱛᱟ ᱪᱮᱛᱟᱱ ᱢᱚᱱᱮ ᱜᱮ ᱮᱠᱟᱞ ᱵᱟᱹᱱᱩᱜ ᱛᱟᱢ᱾ ᱮᱦᱚ ᱠᱷᱮᱨᱣᱟᱞ, ᱫᱤᱥᱟᱹᱭ ᱢᱮ ᱟᱢᱟᱜ ᱟᱹᱠᱤᱞ᱾ ᱥᱟᱶᱛᱟ ᱪᱮᱛᱟᱱ ᱦᱮᱸᱫᱮ ᱨᱤᱢᱤᱞ ᱢᱟᱰᱨᱟᱜ ᱠᱟᱱ᱾ ᱟᱫᱚ ᱚᱠᱛᱚ ᱵᱟᱹᱱᱩᱜᱼᱟ᱾ ᱚᱠᱛᱚ ᱞᱟᱦᱟ ᱨᱮᱜᱮ ᱟᱢ ᱫᱚ ᱵᱟᱹᱭᱨᱤ ᱠᱚ ᱵᱤᱨᱩᱫ ᱟᱜᱼᱥᱟᱨ ᱛᱮᱨᱟᱝ ᱢᱮ᱾ ᱡᱚᱦᱟᱨ, ᱟᱨ ᱢᱤᱫᱴᱟᱝ ᱚᱱᱚᱬᱦᱮ ᱯᱟᱲᱦᱟᱣ ᱠᱟᱛᱮ ᱟᱸᱡᱚᱢ ᱯᱮ᱾ ᱚᱱᱚᱬᱦᱮᱭᱟᱜ ᱧᱩᱛᱩᱢ ᱫᱚ ᱦᱩᱭᱩᱜ ᱠᱟᱱᱟ ᱡᱤᱭᱚᱱ ᱰᱷᱚᱸᱜᱟ᱾ ᱢᱟᱹᱱᱢᱤ ᱨᱩᱯ ᱛᱮ ᱦᱮᱡ ᱠᱟᱱᱟᱢ ᱫᱷᱟᱹᱨᱛᱤ ᱨᱮ ᱵᱟᱨᱥᱤᱧ ᱞᱟᱹᱜᱤᱫ᱾ ᱱᱚᱣᱟ ᱦᱚᱲᱢᱚ ᱱᱤᱭᱮ ᱪᱮᱫ ᱮᱢ ᱜᱚᱨᱚᱵᱟ? ᱛᱮᱦᱮᱧ ᱢᱮᱱᱟᱢ ᱜᱟᱯᱟ ᱵᱟᱹᱱᱩᱜ, ᱦᱚᱭ ᱡᱤᱣᱤ ᱦᱟᱥᱟ ᱦᱚᱲᱢᱚ ᱫᱷᱩᱲᱤ ᱫᱷᱟᱹᱨᱛᱤ ᱨᱮ ᱢᱤᱫ ᱫᱤᱱ ᱢᱮᱥᱟᱜᱼᱟ᱾ ᱡᱩᱜᱽ ᱦᱚᱸ ᱵᱚᱫᱚᱞᱚᱜ ᱠᱟᱱᱟ, ᱥᱮᱨᱢᱟ ᱦᱚᱸ ᱟᱹᱪᱩᱨᱚᱜ ᱠᱟᱱᱟ, ᱧᱤᱫᱟᱹ ᱯᱟᱨᱚᱢ ᱠᱟᱛᱮ ᱢᱟᱨᱥᱟᱞ ᱦᱚᱸ ᱦᱤᱡᱩᱜᱼᱟ᱾ ᱪᱮᱫᱟᱜ ᱩᱱᱟᱹᱜ ᱮᱯᱮᱨᱦᱮᱸᱰᱮᱡ? ᱦᱤᱥᱠᱟᱹ ᱦᱩᱞᱩᱝ ᱛᱮ ᱥᱟᱶᱛᱟ ᱪᱷᱤᱛᱤ ᱵᱤᱛᱤ᱾ ᱪᱮᱫ ᱮᱢ ᱟᱹᱜᱩ ᱟᱠᱟᱫᱟ? ᱪᱮᱫ ᱮᱢ ᱤᱫᱤᱭᱟ? ᱜᱟᱝ ᱱᱟᱹᱭ ᱫᱟᱜ ᱞᱮᱠᱟ ᱟᱢᱟᱜ ᱡᱤᱭᱚᱱ ᱨᱮᱭᱟᱜ ᱰᱷᱚᱸᱜᱟ ᱦᱚᱸ ᱡᱟᱝ ᱵᱟᱦᱟ ᱥᱟᱶᱛᱮ ᱵᱚᱦᱮᱞ ᱪᱟᱞᱟᱜᱼᱟ᱾ ᱧᱟᱯᱟᱢ ᱟᱵᱚᱱ ᱡᱚᱛᱚ ᱵᱟᱨᱱᱤ ᱜᱷᱟᱴ ᱨᱮ᱾ ᱱᱚᱣᱟ ᱢᱮᱫ ᱮ ᱡᱟᱹᱯᱤᱫ ᱞᱮᱠᱷᱟᱱ ᱥᱟᱱᱟᱢᱟᱜ ᱡᱤᱭᱚᱱ ᱵᱟᱹᱛᱤ ᱜᱮ ᱮᱜᱮᱡᱚᱜᱼᱟ᱾ ᱡᱚᱦᱟᱨ ᱜᱮ᱾ ᱡᱩᱢᱤᱫ, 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 ᱡᱩᱢᱤᱫ ᱜᱮ ᱫᱟᱲᱮ, ᱡᱩᱢᱤᱫ ᱛᱮᱜᱮ ᱨᱟᱹᱯᱩᱫᱚᱜ ᱵᱟᱹᱭᱨᱤ ᱠᱚᱣᱟᱜ ᱟᱲᱮ᱾ ᱥᱟᱶᱛᱟ ᱜᱟᱶᱛᱟ ᱜᱷᱟᱨᱚᱸᱡᱽ ᱨᱮ ᱡᱩᱢᱤᱫ ᱵᱟᱝ ᱧᱮᱞᱚᱜ, ᱮᱦᱳ ᱥᱟᱱᱛᱟᱲ ᱫᱮᱞᱟᱱ ᱛᱤᱛᱤ ᱜᱚᱫ ᱥᱟᱵᱚᱱ᱾ ᱟᱢᱟᱜ ᱥᱟᱶᱛᱟ ᱛᱮᱭᱟᱨ ᱞᱟᱹᱜᱤᱫ ᱟᱢᱮᱢ ᱩᱭᱦᱟᱹᱨ, ᱟᱢ ᱵᱮᱜᱚᱨ ᱚᱠᱚᱭ, ᱚᱠᱚᱭ ᱟᱢᱟᱜ ᱥᱟᱢᱴᱟᱣ ᱦᱟᱹᱨ? ᱵᱤᱨ ᱦᱟᱥᱟ ᱚᱞᱚᱜ ᱫᱷᱚᱨᱚᱢ ᱨᱮ ᱟᱹᱭᱫᱟᱹᱨ ᱫᱤᱱ ᱫᱤᱱ ᱛᱮ ᱪᱟᱵᱟᱜ ᱠᱟᱱᱟ᱾ ᱨᱟᱡᱽᱟᱹᱨᱤ ᱨᱮᱱᱟᱜ ᱞᱤᱞᱟᱹ ᱠᱷᱮᱞ ᱟᱢ ᱦᱚᱸ ᱵᱩᱡᱽ ᱜᱮ ᱦᱩᱭᱩᱜ ᱛᱟᱢ᱾ ᱨᱟᱡᱽᱟᱹᱨᱤ ᱨᱮᱱᱟᱜ ᱠᱷᱮᱞ ᱜᱮ ᱦᱳ ᱥᱚᱨᱮᱥ ᱠᱷᱮᱞ ᱫᱚ ᱠᱟᱱ᱾ ᱟᱢᱟᱜ ᱡᱚᱢ, ᱦᱚᱨᱚᱜ, ᱴᱷᱟᱶ, ᱚᱞᱚᱜ ᱞᱟᱹᱜᱤᱫ ᱩᱭᱦᱟᱹᱨᱟᱢ᱾ ᱨᱟᱡᱽᱟᱹᱨᱤ ᱨᱮᱱᱟᱜ ᱪᱟᱞ ᱪᱩᱜᱩᱞᱤ ᱵᱟᱝ ᱮᱢ ᱵᱩᱡᱟ ᱟᱢ᱾ ᱢᱤᱴᱤᱝ ᱢᱤᱪᱷᱤᱞ ᱨᱮ ᱮᱨᱟ ᱩᱨᱩ ᱫᱷᱟᱠᱟᱲ ᱫᱷᱟᱠᱟᱲ ᱮᱱᱮᱡᱟᱢ᱾ ᱚᱞᱚᱜ ᱨᱮ ᱡᱟᱦᱟᱸᱭ ᱨᱟᱡᱽᱟᱹᱨᱤ ᱫᱚᱞ ᱛᱟᱭᱚᱢᱮᱫ ᱢᱮ ᱠᱚᱣᱟ ᱠᱚ ᱫᱤᱥᱚᱢ ᱦᱚᱲ, ᱩᱱᱤ ᱜᱮ ᱥᱟᱞᱟ ᱵᱷᱳᱴᱮᱢ ᱮᱢᱟᱭ ᱟᱢ ᱵᱮᱵᱩᱡᱽ ᱥᱟᱱᱛᱟᱲ᱾ ᱚᱞᱚᱜ ᱵᱮᱜᱚᱨ ᱢᱮᱫ ᱛᱟᱦᱮᱱ ᱛᱮ ᱦᱩᱭᱩᱜ ᱠᱟᱱᱟᱢ ᱠᱟᱬᱟ᱾ ᱦᱩᱥ ᱫᱚ ᱵᱟᱹᱱᱩᱜ, ᱥᱩᱫᱷᱩᱢ ᱞᱟᱹᱭᱟ ᱵᱷᱟᱱᱰᱟᱨ ᱵᱷᱟᱛᱟ ᱠᱚᱲᱟ᱾ ᱡᱟᱦᱟᱸᱭ ᱪᱷᱟᱹᱛᱤᱠ ᱟᱢ ᱠᱚ ᱛᱷᱩ ᱠᱷᱟᱨᱟᱜ ᱟᱫ ᱢᱮ ᱛᱟᱦᱮᱸᱫ, ᱥᱟᱨᱴᱤᱯᱷᱤᱠᱮᱴ ᱠᱩᱢᱲᱩᱜ ᱠᱟᱱᱟ, ᱮᱱᱦᱚᱸ ᱯᱟᱹᱣᱨᱟᱹ ᱵᱩᱞ ᱛᱮ ᱨᱮᱦᱮ ᱨᱮᱦᱮ᱾ ᱡᱩᱢᱤᱫ, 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 ᱡᱩᱢᱤᱫ ᱜᱮ ᱫᱟᱲᱮ, ᱡᱩᱢᱤᱫ ᱛᱮᱜᱮ ᱨᱟᱹᱯᱩᱫᱚᱜ ᱵᱟᱹᱭᱨᱤ ᱠᱚᱣᱟᱜ ᱟᱲᱮ᱾ ᱫᱮᱞᱟᱝ, ᱫᱮᱞᱟᱝ, ᱫᱮᱞᱟᱝ ᱦᱳ ᱨᱟᱡᱽᱟᱹᱨᱤ ᱠᱷᱮᱞ, ᱵᱟᱹᱜᱤᱧ ᱢᱮ ᱵᱷᱮᱲᱟ ᱠᱷᱟᱹᱥᱤ, ᱥᱩᱠᱨᱤ ᱜᱩᱲᱫᱟᱹ ᱵᱚᱞ ᱠᱷᱮᱞ᱾ ᱢᱤᱫ ᱧᱤᱫᱟᱹ ᱯᱟᱛᱟ ᱪᱷᱟᱛᱟ, ᱢᱤᱫ ᱧᱤᱫᱟᱹ ᱡᱟᱛᱨᱟ, ᱢᱤᱫ ᱧᱤᱫᱟᱹ ᱪᱷᱟᱯᱚᱞ, ᱢᱤᱫ ᱧᱤᱫᱟᱹ ᱚᱨᱠᱮᱥᱴᱨᱟ᱾ ᱥᱤᱧᱚᱛ ᱫᱤᱥᱚᱢ ᱨᱮ ᱚᱠᱚᱭ ᱡᱟᱹᱛ ᱠᱚᱨᱟᱣ ᱮᱫᱟᱭ ᱱᱚᱝᱠᱟ? ᱚᱞᱚᱜ ᱛᱮ ᱛᱟᱭᱚᱢ ᱟᱵᱚ ᱟᱹᱫᱤᱵᱟᱹᱥᱤ, ᱟᱵᱚ ᱜᱮ ᱠᱤ ᱵᱚᱠᱟ? ᱥᱟᱹᱨᱤᱜᱮ, ᱚᱼᱟᱹᱫᱤᱵᱟᱹᱥᱤ ᱠᱷᱚᱱ ᱟᱹᱫᱤᱵᱟᱹᱥᱤ ᱫᱚᱵᱚᱱ ᱞᱤᱪᱟᱹᱲ᱾ ᱱᱮᱛᱟ ᱱᱮᱛᱨᱤᱭᱟᱜ ᱦᱩᱥ ᱜᱮ ᱵᱟᱹᱱᱩᱜ, ᱟᱠᱚ ᱟᱠᱚ ᱛᱮᱠᱚ ᱫᱤᱥᱟᱹ᱾ ᱟᱛᱳ ᱨᱮᱱ ᱟᱹᱲᱭᱟᱹ ᱥᱟᱨ ᱥᱚᱝᱥᱚᱫ ᱨᱮ ᱦᱩᱭᱩᱜᱼᱟᱭ ᱥᱤᱭᱳᱜ ᱰᱟᱝᱨᱟ᱾ ᱮᱦᱚᱵ ᱚᱞᱚᱜ ᱛᱮ ᱞᱟᱦᱟᱜ ᱵᱮᱜᱚᱨ ᱟᱫᱚ ᱪᱮᱫ ᱜᱮ ᱵᱟᱹᱱᱩᱜ ᱰᱟᱦᱟᱨ᱾ ᱠᱟᱹᱞᱤ ᱠᱚᱞᱚᱢ ᱨᱮᱱᱟᱜ ᱢᱤᱫ ᱥᱚᱦᱤ ᱛᱮ ᱢᱤᱫᱴᱟᱝ ᱟᱹᱨᱤ ᱯᱟᱥᱚᱜ, ᱟᱢᱟᱜ ᱢᱤᱢᱤᱫᱴᱟᱝ ᱵᱷᱳᱴ ᱛᱮ ᱠᱚᱞᱚᱢ ᱨᱮᱱᱟᱜ ᱠᱟᱹᱞᱤ ᱛᱮᱭᱟᱨᱚᱜ᱾ ᱵᱷᱳᱴ ᱞᱩᱴ, ᱵᱷᱳᱴ ᱨᱮ ᱮᱲᱮ, ᱥᱟᱶᱛᱟ ᱜᱟᱶᱛᱟ ᱫᱷᱚᱨᱚᱢᱮᱢ ᱮᱲᱮ᱾ ᱫᱮᱞᱟᱝ ᱦᱚᱸ ᱫᱮᱞᱟᱝ, ᱩᱫᱩᱜ ᱢᱮ ᱟᱢᱟᱜ ᱮᱞᱟᱝ, ᱟᱢᱟᱜ ᱛᱟᱲᱟᱢ ᱰᱟᱦᱟᱨ ᱨᱮ᱾ ᱡᱩᱢᱤᱫ, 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 ᱡᱩᱢᱤᱫ ᱜᱮ ᱫᱟᱲᱮ, ᱡᱩᱢᱤᱫ ᱛᱮᱜᱮ ᱨᱟᱹᱯᱩᱫᱚᱜ ᱵᱟᱹᱭᱨᱤ ᱠᱚᱣᱟᱜ ᱟᱲᱮ᱾ ᱡᱚᱦᱟᱨ ᱜᱮ᱾ ᱠᱷᱚᱱ ᱪᱮᱫ? ᱱᱟᱦᱟᱜ ᱫᱚ ᱦᱨᱤᱫᱚᱭ ᱡᱟᱸᱡᱽᱞᱟ ᱫᱩᱣᱟᱹᱨ ᱡᱷᱤᱡ ᱵᱟᱹᱧ ᱫᱚᱦᱚ ᱠᱟᱜ ᱠᱟᱱᱟ᱾ ᱛᱤᱱ ᱨᱮᱪᱚ ᱦᱚᱭ ᱫᱟᱜ ᱨᱟᱠᱟᱵ ᱦᱤᱡᱩᱜᱼᱟ, ᱚᱠᱚᱭ ᱵᱟᱲᱟᱭ? ᱚᱲᱟᱜ ᱫᱩᱣᱟᱹᱨ ᱡᱚᱵᱽᱨᱟ ᱛᱮ ᱯᱮᱨᱮᱡ ᱪᱟᱵᱟᱜᱼᱟ, ᱡᱷᱚᱛᱚ ᱜᱮ ᱩᱞᱟᱹᱴ ᱠᱟᱪᱷᱟᱲ᱾ ᱥᱩᱠ ᱥᱟᱧᱪᱟᱣ ᱢᱤᱫ ᱜᱷᱟᱹᱲᱤᱡ ᱛᱮ ᱢᱟᱞᱚᱴ ᱪᱟᱵᱟᱜᱼᱟ᱾ ᱦᱚᱭ ᱫᱟᱜ ᱦᱟᱫᱟᱨ ᱦᱟᱫᱟᱨ, ᱵᱟᱵᱟ ᱜᱚ, ᱟᱭᱳ ᱜᱚ, ᱚᱠᱚᱭᱟᱜ ᱪᱚ ᱨᱟᱹᱜᱤ, ᱚᱠᱟᱨᱮᱢ ᱦᱟᱛᱟᱣᱟ? ᱵᱟᱲᱟᱭ ᱜᱮ ᱵᱟᱝ᱾ ᱜᱚᱴᱟ ᱜᱮ ᱫᱷᱩᱸᱛ ᱧᱩᱛᱟᱹᱛ ᱯᱚᱨᱚᱵᱽ, ᱫᱟᱭᱟ ᱜᱮ ᱦᱟᱞᱮ ᱰᱟᱞᱮ, ᱫᱟᱨᱮ ᱢᱚᱪᱲᱟᱣ ᱨᱟᱹᱯᱩᱫ ᱟᱠᱟᱱᱟ᱾ ᱩᱯᱨᱩᱢ ᱢᱮᱫᱦᱟ ᱥᱟᱲ ᱵᱟᱦᱟ ᱞᱩᱥᱩ ᱯᱩᱸᱰ ᱚᱛ ᱨᱮ ᱟᱛᱨᱮ ᱟᱴᱮᱫ ᱟᱠᱟᱱ ᱡᱤᱣᱤ ᱵᱟᱹᱱᱩᱜ ᱜᱟᱞᱟᱥᱟᱱ᱾ ᱜᱚᱴᱟ ᱜᱮ ᱫᱷᱟᱱ ᱫᱟᱥᱮᱨ ᱦᱤᱨᱤᱡ ᱯᱟᱹᱥᱤᱨ ᱪᱷᱤᱛᱤ ᱵᱤᱛᱤ ᱵᱤᱱᱛᱤ ᱥᱩᱨ ᱥᱟᱹᱜᱟᱹᱭ ᱦᱚᱲ ᱦᱚᱸ ᱦᱟᱱᱛᱮ ᱱᱟᱛᱮ᱾ ᱛᱟᱣᱟᱜ ᱛᱟᱨᱠᱚ ᱨᱟᱹᱯᱩᱫ ᱧᱩᱨᱦᱟᱹ ᱟᱠᱟᱱ 12 ᱪᱩᱲᱟᱹ ᱵᱟᱨᱚᱦᱤ ᱦᱨᱤᱫᱚᱭ ᱚᱲᱟᱜ ᱫᱩᱣᱟᱹᱨ ᱵᱟᱜᱟᱦᱤ ᱱᱤᱴᱷᱩᱨ ᱮᱱᱮᱡ ᱥᱮᱨᱮᱧ᱾ ᱦᱟᱭ ᱨᱮ, ᱱᱚᱝᱠᱟᱱ ᱠᱩᱠᱢᱩ ᱪᱤᱠᱟᱹᱛᱮ ᱪᱚ ᱡᱷᱤᱡ ᱟᱠᱟᱱᱟ ᱥᱤᱧ ᱦᱨᱤᱫᱚᱭ ᱚᱲᱟᱜ ᱫᱩᱣᱟᱹᱨ ᱜᱚᱴᱟ ᱜᱮ ᱞᱮᱥᱠᱮ ᱯᱚᱸᱰᱚ ᱵᱷᱩᱨᱩ ᱵᱷᱩᱴᱩ᱾ ᱟᱨ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱵᱚᱱ ᱠᱟᱱᱟ᱾ ᱢᱩᱴᱷᱟᱹᱱ ᱨᱮ ᱢᱩᱴᱷᱟᱹᱱ ᱮᱢ ᱦᱚᱨᱚᱜ ᱟᱹᱫᱤᱧᱟ᱾ ᱟᱞᱮ ᱫᱚ ᱧᱮᱧᱮᱞ ᱦᱚᱲ, ᱟᱞᱮ ᱫᱚ ᱟᱸᱡᱚᱢᱤᱭᱟᱹ᱾ ᱨᱟᱹᱥᱠᱟᱹ ᱞᱮ ᱵᱩᱡᱷᱟᱹᱣ ᱞᱮᱠᱷᱟᱱ ᱛᱤᱞᱮ ᱛᱷᱟᱭᱚᱭᱟ᱾ ᱚᱠᱟ ᱱᱟᱜᱟᱢ ᱦᱚᱸ ᱩᱠᱩ ᱵᱟᱝ ᱛᱟᱦᱮᱱᱟ, ᱡᱷᱚᱛᱚᱢ ᱜᱮ ᱨᱟᱠᱟᱵ ᱦᱤᱡᱩᱜᱼᱟ ᱠᱷᱚᱸᱫᱽᱨᱚᱸᱫᱽ ᱨᱟᱫᱟ᱾ ᱥᱟᱦᱟᱣ ᱫᱟᱲᱮ ᱥᱟᱧᱪᱟᱣ ᱢᱮ ᱦᱚᱲ, ᱩᱠᱩ ᱫᱚᱦᱚ ᱨᱮᱫᱚ, ᱛᱮᱱ ᱫᱚᱦᱚ ᱨᱮᱫᱚ ᱦᱚᱭ ᱫᱟᱜ ᱵᱟᱭ ᱵᱟᱛᱟᱣᱟ᱾ ᱚᱱᱟ ᱨᱮᱱᱟᱜ ᱦᱚᱸ ᱟᱨᱦᱚᱸ ᱥᱮᱸᱜᱮᱞ ᱢᱮᱱᱟᱜᱼᱟ᱾ ᱚᱥᱟᱜᱩᱱ ᱫᱟᱲᱮ ᱟᱛᱟᱨ ᱛᱚᱨᱚᱡᱚᱜᱼᱟ᱾ ᱚᱠᱛᱚ ᱛᱟᱺᱜᱤ ᱨᱮ ᱛᱟᱦᱮᱱ ᱢᱮ᱾ ᱥᱟᱹᱨᱤ ᱠᱟᱛᱷᱟ ᱞᱟᱹᱭ ᱞᱟᱹᱜᱤᱫ ᱩᱱᱠᱩ ᱠᱚ ᱞᱟᱦᱟ ᱦᱤᱡᱩᱜ ᱠᱟᱱᱟ᱾ ᱱᱟᱜᱟᱢ, ᱟᱢᱟᱜ ᱱᱟᱜᱟᱢ, ᱤᱧᱟᱹᱜ ᱦᱚᱸ ᱱᱟᱜᱟᱢ, ᱢᱮᱱᱠᱷᱟᱱ ᱱᱟᱜᱟᱢ ᱚᱠᱚᱭ ᱦᱚᱸ ᱵᱟᱭ ᱤᱠᱟᱹ ᱠᱚᱣᱟ᱾ ᱟᱹᱰᱤ ᱠᱚᱢ ᱩᱢᱮᱨ ᱨᱮ ᱢᱩᱴᱷᱟᱹᱱ ᱨᱮ ᱟᱨᱦᱚᱸ ᱢᱤᱫᱴᱟᱝ ᱢᱩᱴᱷᱟᱹᱱᱮᱢ ᱦᱚᱨᱚᱜ ᱟᱹᱫᱤᱧᱟ᱾ ᱚᱠᱟ ᱞᱮᱠᱟᱧ ᱧᱮᱞᱚᱜ ᱠᱟᱱᱟ, ᱫᱷᱟᱹᱨᱩ ᱫᱷᱟᱥᱩ, ᱫᱩᱲᱩᱵ ᱛᱤᱸᱜᱩᱱ ᱴᱷᱟᱶ ᱵᱟᱹᱧ ᱧᱟᱢᱮᱫᱼᱟ᱾ ᱵᱮᱫᱷᱚᱨᱚᱢ ᱵᱤᱫᱷᱩᱣᱟᱹ ᱞᱮᱠᱟ ᱢᱩᱴᱷᱟᱹᱱ ᱪᱮᱛᱟᱱ ᱨᱮ ᱨᱟᱡᱟᱣ ᱞᱟᱫᱮ ᱢᱩᱴᱷᱟᱹᱱ ᱞᱮᱠᱟ ᱞᱮᱵᱲᱟ ᱞᱮᱠᱟᱧ ᱟᱹᱪᱩᱨ ᱵᱟᱲᱟᱭ ᱠᱟᱱᱟ᱾ ᱟᱸᱡᱚᱢᱚᱜ ᱠᱟᱱᱟ ᱜᱟᱨᱡᱟᱣ, ᱧᱮᱞ ᱧᱟᱢᱚᱜ ᱠᱟᱱᱟ ᱚᱴᱮᱡ ᱵᱤᱡᱽᱞᱟᱹᱭ, ᱞᱟᱸᱫᱟ ᱠᱷᱟᱜ ᱠᱷᱟᱜ, ᱟᱹᱰᱤ ᱡᱳᱨ ᱥᱟᱹᱨᱤ ᱡᱩᱢᱤᱫ᱾ ᱫᱤᱱᱤᱧ ᱫᱟᱝ ᱫᱤᱱᱤᱧ ᱛᱩᱢᱫᱟᱜ ᱴᱟᱢᱟᱠ ᱥᱟᱰᱮ, ᱫᱟᱨᱟᱭ ᱠᱟᱱᱟ ᱠᱷᱮᱨᱣᱟᱲ ᱠᱚᱣᱟᱜ ᱟᱨᱦᱚᱸ ᱢᱤᱫ ᱡᱩᱢᱤᱫ ᱫᱟᱲᱮ᱾ ᱡᱚᱦᱟᱨ᱾ ᱵᱟᱝ ᱮ ᱢᱟᱞᱚᱴ ᱫᱟᱲᱮ ᱟᱠᱟᱫᱼᱟ ᱱᱤᱫᱷᱟᱹᱱ, ᱱᱟᱪᱟᱨ, ᱨᱮᱸᱜᱮᱡ, ᱟᱡᱟᱨ᱾ ᱢᱟᱯᱟᱜ ᱠᱚᱯᱚᱡ ᱱᱟᱦᱟᱪᱟᱨ᱾ ᱵᱤᱱ ᱡᱚᱢ ᱧᱩ ᱛᱮ, ᱵᱤᱱ ᱨᱟᱱ ᱢᱩᱨᱜᱟᱹᱱ ᱛᱮ ᱫᱤᱱᱟᱹᱢ ᱠᱚ ᱞᱚᱦᱚᱢᱚᱜ ᱠᱟᱱᱟ ᱦᱚᱲ 25,000᱾ ᱨᱟᱡᱽ ᱢᱟᱹᱪᱤ ᱠᱚ ᱨᱮᱯᱮᱫ ᱠᱟᱱᱟ ᱨᱟᱡᱽ ᱵᱟᱭᱟᱨ, ᱵᱟᱧᱪᱟᱜ ᱞᱟᱹᱜᱤᱫ ᱠᱚ ᱨᱟᱨᱟᱜ ᱠᱟᱱᱟ ᱠᱚᱠᱚᱭ ᱡᱩᱜᱤ ᱟᱨ ᱠᱟᱹᱢᱤ ᱢᱩᱱᱤᱥ᱾ ᱢᱟᱹᱱᱢᱤ ᱫᱩᱞᱟᱹᱲᱤᱭᱟᱹ ᱚᱱᱛᱚᱨ ᱦᱮᱰᱮᱡᱚᱜ ᱠᱟᱱᱟ ᱫᱩᱠ ᱯᱮᱨᱮᱡ ᱡᱚᱞᱟ ᱧᱮᱞᱛᱮ᱾ ᱥᱟᱨᱟ ᱜᱷᱟᱹᱲᱤᱡ ᱧᱤᱫᱟᱹ ᱥᱤᱧ ᱜᱩᱨᱞᱟᱹᱜ ᱠᱟᱱᱟ ᱢᱚᱱ ᱡᱤᱣᱤ ᱨᱮ ᱠᱩᱠᱞᱤ, ᱢᱟᱹᱱᱢᱤ ᱥᱟᱶᱛᱟ ᱛᱟᱞᱟᱨᱮ ᱤᱠᱩᱣᱟᱞᱤᱴᱤ ᱫᱟᱨᱟᱭᱟᱱᱟ ᱛᱤᱥ? ᱚᱱᱟᱛᱮ ᱵᱩᱨᱩ ᱥᱚᱸᱜᱷᱟᱨᱮ ᱟᱴᱮᱫ ᱫᱩᱠ ᱫᱷᱤᱨᱤ ᱪᱟᱹᱴᱟᱹᱱᱤ ᱪᱮᱛᱟᱱ ᱞᱤᱸᱜᱤᱱ ᱢᱟ ᱨᱤᱲᱤᱢ ᱨᱤᱲᱤᱢ ᱡᱤᱭᱟᱹᱲ ᱡᱷᱟᱨᱱᱟ ᱫᱩᱞᱟᱹᱲ, ᱦᱮᱲᱮᱢ ᱥᱚᱸᱫᱷᱟᱲ ᱵᱟᱦᱟ ᱢᱮᱫᱦᱟ, ᱢᱟᱭᱟᱢ ᱦᱟᱯᱟᱴᱤᱧ ᱨᱮᱦᱚᱸ ᱥᱩᱞᱩᱠ ᱥᱟᱹᱜᱟᱹᱭ, ᱛᱟᱦᱮᱱ ᱢᱟ ᱱᱤᱨᱚᱲ ᱱᱤᱨᱟᱹᱭ, ᱫᱤᱥᱚᱢ ᱡᱟᱠᱟᱛ ᱫᱩᱞᱟᱹᱲᱤᱭᱟᱹ ᱫᱩᱞᱟᱹᱲ, ᱡᱤᱣᱮᱫ ᱛᱟᱦᱮᱱ ᱵᱷᱳᱨ ᱫᱷᱟᱹᱨᱛᱤ, ᱛᱚᱞ ᱡᱚᱲᱟᱣ ᱠᱤᱫᱟᱹᱧ ᱱᱟᱣᱟ ᱨᱩᱯ ᱟᱱ, ᱫᱩᱞᱟᱹᱲ ᱨᱮᱭᱟᱜ ᱟᱹᱱ ᱟᱹᱨᱤ ᱛᱮ ᱜᱟᱞᱟᱝ, ᱫᱩᱞᱟᱹᱲ ᱨᱮᱭᱟᱜ ᱥᱚᱝᱵᱤᱫᱷᱟᱱ᱾ ᱛᱮᱦᱮᱧ ᱠᱷᱚᱱᱟᱜ ᱚᱠᱚᱭ ᱨᱟᱡᱽ ᱦᱚᱸ ᱫᱩᱞᱟᱹᱲ ᱠᱟᱛᱮ ᱫᱩᱠ ᱵᱟᱝ ᱠᱚ ᱟᱹᱲᱛᱤᱭᱟ, ᱚᱠᱚᱭ ᱫᱤᱥᱚᱢ ᱦᱚᱸ ᱨᱮᱸᱜᱮᱡ ᱢᱮᱫᱟᱜ ᱢᱮᱫ ᱫᱟᱜ ᱵᱟᱝ ᱠᱚ ᱧᱮᱞ ᱥᱟᱦᱟᱣᱟ, ᱚᱠᱚᱭ ᱦᱚᱸ ᱫᱩᱞᱟᱹᱲ ᱨᱮᱭᱟᱜ ᱦᱨᱤᱫᱚᱭ ᱨᱮ ᱨᱟᱡᱽ ᱠᱷᱮᱞᱳᱸᱰ ᱥᱮᱸᱜᱮᱞ ᱵᱟᱝ ᱠᱚ ᱡᱩᱸᱰᱤᱭᱟ᱾ ᱥᱟᱱᱟᱢ ᱫᱩᱞᱟᱹᱲᱤᱭᱟᱹ ᱠᱚ ᱫᱩᱯᱞᱟᱹᱲᱚᱜᱼᱟ ᱵᱤᱫᱩ ᱟᱨ ᱪᱟᱸᱫᱟᱱ ᱞᱮᱠᱟ, ᱮᱱᱴᱚᱱᱤ ᱟᱨ ᱠᱞᱤᱭᱳᱯᱟᱴᱨᱟ ᱞᱮᱠᱟ᱾ ᱡᱚᱦᱟᱨ᱾